ᱡᱚᱦᱟᱨ ᱜᱚᱸᱥᱟᱭ, ᱥᱤᱧ ᱪᱟᱸᱫᱚ ᱵᱚᱸᱜᱟ, ᱟᱬᱜᱮ ᱵᱮᱲᱟᱢ ᱨᱟᱠᱟᱵ ᱠᱟᱱᱟ, ᱟᱢᱜᱮ ᱵᱮᱲᱟᱢ ᱦᱟᱹᱥᱩᱨᱚᱜ ᱠᱟᱱᱟ᱾ ᱥᱤᱧ ᱪᱟᱸᱫᱚ ᱵᱚᱸᱜᱟ ᱟᱨᱥᱟᱞ ᱛᱮᱜᱮ ᱢᱟᱨᱥᱟᱞᱚᱜ ᱠᱟᱱᱟ ᱫᱷᱟᱹᱨᱛᱤ᱾ ᱡᱤᱵᱽ ᱡᱤᱭᱟᱹᱞᱤ, ᱡᱤᱱᱛᱤ ᱯᱤᱯᱤᱲᱤ ᱡᱮᱛᱮ ᱜᱮ ᱡᱤᱣᱤᱫ ᱢᱮᱱᱟᱜ ᱠᱚᱣᱟ ᱟᱢᱟᱜ ᱟᱥᱤᱥ ᱛᱮᱜᱮ, ᱟᱢᱟᱜ ᱫᱤᱥᱟᱹ ᱛᱮᱜᱮ᱾ ᱢᱟᱧ ᱜᱚᱰ ᱡᱚᱦᱟᱨᱟᱢ ᱠᱟᱱᱟ᱾ ᱦᱤᱨᱞᱟᱹ ᱢᱟᱨᱟᱝ ᱵᱩᱨᱩ, ᱡᱚᱦᱟᱨ ᱜᱚᱸᱥᱟᱭ ᱡᱟᱦᱮᱨ ᱟᱭᱳ, ᱢᱚᱬᱮ ᱠᱚ ᱛᱩᱨᱩᱭ ᱠᱚ᱾ ᱛᱮᱦᱮᱧ ᱤᱧᱟᱹᱜ ᱫᱤᱱ ᱨᱮᱜᱮ ᱤᱧ ᱫᱩᱧ ᱫᱚᱥᱟᱨᱤᱧ ᱡᱚᱱᱚᱢᱤᱧ ᱟᱹᱜᱩ ᱟᱠᱟᱫᱟ᱾ ᱛᱮᱦᱮᱧ ᱫᱷᱟᱹᱨᱛᱤ ᱡᱟᱠᱟᱛ ᱢᱟᱱᱣᱟ ᱴᱷᱮᱱ ᱤᱧᱟᱹᱜ ᱟᱨᱫᱟᱥ, ᱤᱧᱟᱹᱜ ᱱᱮᱦᱚᱨ ᱵᱤᱱᱛᱤ, ᱡᱚᱛᱚ ᱥᱟᱱᱟᱢ ᱠᱚᱜᱮ, ᱦᱩᱰᱤᱧ ᱠᱚ ᱢᱟᱨᱟᱝ ᱠᱚ, ᱦᱩᱰᱤᱧ ᱠᱚᱫᱚ ᱛᱷᱩᱢᱟᱹᱱ, ᱢᱟᱨᱟᱝ ᱠᱚᱫᱚ ᱡᱚᱛᱚᱧ ᱡᱚᱦᱟᱨ ᱟᱯᱮ ᱠᱟᱱᱟ᱾ ᱛᱮᱦᱮᱧ ᱫᱚ 5 ᱢᱮ, ᱟᱨ ᱛᱮᱦᱮᱧ ᱫᱚ ᱦᱩᱭᱩᱜ ᱠᱟᱱᱟ ᱫᱷᱟᱹᱨᱛᱤ ᱨᱤᱱᱤᱡ ᱡᱟᱦᱟᱸ ᱥᱤᱧ ᱪᱟᱸᱫᱚ ᱵᱚ ᱢᱮᱛᱟᱭᱟ, ᱚᱱᱠᱟᱜᱮ ᱚᱞ ᱜᱩᱨᱩ, ᱫᱷᱟᱹᱨᱛᱤ ᱥᱤᱧ ᱪᱟᱸᱫᱚ, ᱯᱟᱹᱨᱥᱤ ᱥᱤᱧ ᱪᱟᱸᱫᱚ, ᱯᱚᱱᱰᱤᱛ ᱨᱚᱜᱷᱩᱱᱟᱛᱷ ᱢᱩᱨᱢᱩᱣᱟᱜ ᱛᱮᱦᱮᱧ ᱫᱚ ᱤᱝᱨᱮᱡᱤ ᱛᱟᱹᱨᱤᱠᱷ 5 ᱢᱮ ᱡᱚᱱᱢᱚ, 1905 ᱨᱮ ᱛᱮᱦᱮᱧᱟᱜ ᱫᱤᱱ ᱨᱮᱜᱮ ᱡᱟᱱᱟᱢ ᱞᱮᱱᱟᱭ᱾ ᱩᱱᱤ ᱫᱚ ᱫᱷᱟᱹᱨᱛᱤ ᱨᱤᱱ, ᱥᱮᱨᱢᱟ ᱨᱤᱱ ᱥᱤᱧ ᱪᱟᱸᱫᱚ ᱞᱮᱠᱟ ᱱᱩᱭ ᱫᱚ ᱯᱟᱹᱨᱥᱤ ᱥᱤᱧ ᱪᱟᱸᱫᱚ ᱠᱚ ᱪᱷᱟᱹᱴᱭᱟᱹᱨ ᱠᱮᱫᱮᱭᱟ᱾ ᱟᱨ ᱢᱟ ᱩᱱᱤᱜᱮ ᱟᱵᱚᱣᱟᱜ ᱥᱟᱱᱛᱟᱲ ᱯᱟᱹᱨᱥᱤ ᱨᱮᱭᱟᱜ ᱡᱟᱱᱟᱢ ᱟᱲᱟᱝ ᱨᱮᱭᱟᱜ ᱡᱟᱦᱟᱸ ᱚᱞᱪᱤᱠᱤ ᱥᱤᱨᱡᱚᱱ ᱠᱮᱫᱟᱭ, ᱟᱵᱤᱥᱠᱟᱨ ᱠᱮᱫᱟᱭ᱾ ᱛᱮᱦᱮᱧ ᱫᱚ ᱩᱱᱤᱭᱟᱜ ᱤᱝᱨᱮᱡᱤ ᱛᱟᱹᱨᱤᱠᱷ 5 ᱢᱮ 1905 ᱨᱮ ᱡᱟᱱᱟᱢ ᱞᱮᱱᱟᱭ᱾ ᱢᱟ ᱩᱱᱤᱭᱟᱜ ᱡᱟᱱᱟᱢ ᱢᱟᱹᱦᱤᱛ ᱨᱮ ᱤᱧ ᱰᱚᱵᱚᱜ ᱜᱚᱰ ᱡᱚᱦᱟᱨ, ᱩᱱᱤᱭᱟᱜ ᱡᱟᱸᱜᱟ ᱯᱚᱨᱟᱭᱱᱤ ᱨᱮᱧ ᱡᱚᱦᱟᱨᱮᱜᱼᱟ, ᱟᱥᱤᱥᱤᱧ ᱦᱟᱛᱟᱣᱮᱜᱼᱟ᱾ ᱛᱮᱦᱮᱧᱟᱜ ᱫᱤᱱ ᱜᱮ ᱛᱮᱦᱮᱧ ᱵᱤᱥᱥᱚ ᱨᱤᱱ ᱢᱟᱨᱠᱥᱵᱟᱫᱤ ᱠᱟᱨᱞ ᱢᱟᱨᱠᱥ ᱟᱜ ᱡᱚᱱᱢᱚ ᱛᱟᱭ᱾ 5 ᱢᱮ ᱨᱮᱜᱮ ᱩᱱᱤ ᱫᱚ ᱨᱟᱹᱥᱤᱭᱟᱹ ᱨᱮ ᱡᱚᱱᱢᱚ ᱞᱮᱱᱟᱭ ᱟᱨ ᱫᱮᱥ ᱫᱩᱱᱤᱭᱟᱹ ᱨᱮ ᱡᱮᱜᱮᱛ ᱡᱟᱠᱟᱛ, ᱫᱷᱟᱹᱨᱛᱤ ᱡᱟᱠᱟᱛ ᱩᱱᱤ ᱠᱚ ᱢᱟᱱᱚᱛᱮᱭᱟ᱾ ᱩᱱᱤ ᱫᱚ ᱢᱟᱨᱠᱥᱵᱟᱫ ᱢᱮᱱᱛᱮ ᱵᱤᱪᱟᱹᱨ ᱫᱷᱟᱨᱟ ᱨᱤᱱ ᱵᱤᱪᱟᱨᱩᱠ ᱠᱟᱱᱟᱭ᱾ ᱩᱱᱤ ᱦᱚᱸᱧ ᱡᱚᱦᱟᱨᱟᱭ ᱠᱟᱱᱟ᱾ ᱟᱨᱦᱚᱸ ᱡᱟᱱᱟᱢ ᱥᱟᱱᱟᱢ ᱠᱚᱜᱮ ᱛᱮᱦᱮᱧᱟᱜ ᱫᱤᱱ ᱨᱮᱜᱮ ᱤᱧ ᱫᱚ ᱠᱳᱨᱳᱱᱟ ᱠᱷᱚᱱᱤᱧ ᱜᱚᱡ ᱵᱟᱧᱪᱟᱣ ᱮᱱᱟ᱾ ᱛᱮᱦᱮᱧᱟᱜ ᱫᱤᱱ ᱨᱮᱜᱮ ᱫᱚᱥᱟᱨ ᱡᱚᱱᱚᱢᱤᱧ ᱟᱹᱜᱩ ᱟᱠᱟᱫᱟ᱾ ᱛᱮᱦᱮᱧᱟᱜ ᱫᱤᱱ ᱨᱮᱜᱮ 5 ᱢᱮ 2021 ᱨᱮᱜᱮ ᱤᱧ ᱜᱚᱡ ᱠᱟᱛᱮᱧ ᱡᱟᱱᱟᱢ ᱨᱩᱣᱟᱹᱲ ᱟᱠᱟᱱ ᱞᱮᱠᱟᱜᱮ᱾ ᱛᱮᱦᱮᱧ 13 ᱮᱯᱨᱤᱞ ᱨᱮ ᱠᱳᱨᱳᱱᱟ ᱛᱤᱧ ᱥᱚᱝᱠᱨᱟᱢᱤᱛ ᱞᱮᱱᱟ, ᱟᱡᱟᱨ ᱛᱤᱧ ᱮᱥᱮᱨ ᱜᱟᱥᱟᱨ ᱞᱮᱱᱟ, ᱠᱳᱨᱳᱱᱟ ᱟᱡᱟᱨ